ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱱᱚᱣᱟ ᱵᱷᱤᱰᱤᱭᱳ ᱫᱚ ᱢᱤᱫ ᱥᱤᱠᱷᱱᱟᱹᱛ ᱵᱷᱤᱰᱤᱭᱳ ᱠᱟᱱᱟ ᱥᱴᱩᱰᱮᱱᱴ ᱠᱚ ᱵᱟᱠᱷᱨᱟ, ᱟᱨ ᱵᱟᱝ ᱡᱟᱦᱟᱸᱭ ᱠᱚ ᱜᱨᱮᱡᱩᱭᱮᱥᱚᱱ ᱵᱚᱱ ᱠᱚᱢᱯᱞᱤᱴ ᱠᱟᱜᱼᱟ ᱩᱱᱠᱩ ᱵᱟᱠᱷᱨᱟ ᱢᱤᱫ ᱢᱳᱴᱤᱵᱷᱮᱥᱚᱱᱟᱞ ᱵᱷᱤᱰᱤᱭᱳ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱟᱹᱰᱤ ᱫᱤᱱ ᱠᱷᱚᱱ ᱜᱮ ᱠᱩᱠᱢᱩ ᱛᱟᱦᱮᱸ ᱠᱟᱱᱟ UPSC exam ᱪᱤᱠᱟᱹᱛᱤᱧ ᱮᱴᱮᱢᱯᱟ᱾ ᱢᱮᱱᱫᱚ ᱟᱹᱰᱤ ᱫᱤᱱ ᱠᱷᱚᱱ, ᱡᱟᱦᱟᱸ ᱛᱤᱥ ᱠᱷᱚᱱ ᱜᱨᱮᱡᱩᱭᱮᱥᱚᱱ ᱤᱧ ᱠᱚᱢᱯᱞᱤᱴ ᱠᱮᱜᱼᱟ, ᱩᱱ ᱡᱚᱠᱷᱚᱱ ᱠᱷᱚᱱ ᱟᱥᱟ ᱛᱟᱦᱮᱸ ᱠᱟᱱᱟ UPSC exam ᱪᱤᱠᱟᱹᱛᱤᱧ ᱮᱢᱟ ᱟᱨ ᱵᱟᱝ ᱪᱤᱠᱟᱹᱛᱤᱧ ᱧᱟᱢᱟ᱾ ᱢᱮᱱᱠᱷᱟᱱ ᱧᱟᱢ ᱠᱩᱠᱢᱩ ᱫᱚ ᱨᱟᱹᱯᱩᱫ ᱮᱱᱟ ᱞᱟᱦᱟ ᱨᱮᱜᱮ, ᱢᱮᱱᱠᱷᱟᱱ ᱮᱠᱡᱟᱢ ᱮᱢ ᱠᱩᱠᱢᱩ ᱫᱚ ᱛᱟᱦᱮᱸ ᱠᱟᱱ ᱜᱮᱭᱟ᱾ ᱧᱟᱢ ᱠᱩᱠᱢᱩ ᱪᱤᱠᱟᱹᱛᱮ ᱨᱟᱹᱯᱩᱫ ᱮᱱᱟ? ᱡᱟᱦᱟᱸ ᱡᱚᱠᱷᱚᱱ ᱤᱧ ᱜᱨᱮᱡᱩᱭᱮᱥᱚᱱ ᱤᱧ ᱠᱚᱢᱯᱞᱤᱴ ᱠᱮᱜᱼᱟ ᱟᱨ ᱵᱟᱝ ᱵᱤᱴᱮᱠ ᱤᱧ ᱠᱚᱢᱯᱞᱤᱴ ᱠᱮᱜᱼᱟ, ᱤᱱᱟᱹ ᱚᱠᱛᱚ ᱨᱮ ᱡᱟᱱᱟᱢ ᱵᱟᱵᱟ ᱛᱟᱹᱠᱤᱱ ᱠᱤᱱ ᱵᱚᱸᱜᱟ ᱛᱟᱞᱟᱭᱮᱱᱟ᱾ ᱤᱱᱟᱹ ᱯᱚᱨᱮ ᱯᱩᱭᱥᱟᱹ ᱠᱚ ᱤᱧ ᱟᱹᱰᱤᱜᱟᱱᱤᱧ ᱥᱚᱨᱴ ᱮᱱᱟ ᱟᱨ ᱵᱟᱝ ᱯᱩᱭᱥᱟᱹ ᱠᱚ ᱵᱟᱹᱧ ᱧᱟᱢ ᱩᱛᱟᱹᱨ ᱞᱮᱜᱼᱟ, ᱯᱩᱨᱟᱹ ᱡᱤᱨᱳ ᱨᱤᱧ ᱛᱟᱦᱮᱸ ᱠᱟᱱᱟ᱾ ᱚᱱᱟ ᱠᱷᱟᱹᱛᱤᱨ ᱦᱟᱱᱛᱮ ᱱᱟᱛᱮ ᱪᱟᱞᱟᱣ ᱠᱟᱛᱮᱫ ᱜᱚᱵᱷᱢᱮᱱᱴ ᱮᱠᱡᱟᱢ ᱠᱚ ᱮᱢ ᱟᱨ ᱵᱟᱝ ᱯᱨᱟᱭᱵᱷᱮᱴ ᱮᱠᱡᱟᱢ ᱠᱚ ᱮᱢ ᱟᱹᱰᱤ ᱢᱩᱥᱠᱤᱞᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱠᱳᱢᱯᱟᱱᱤ ᱠᱟᱹᱢᱤᱧ ᱩᱴᱷᱟᱹᱭᱮᱱᱟ, ᱠᱳᱢᱯᱟᱱᱤ ᱠᱚᱨᱮ ᱠᱟᱹᱢᱤ ᱵᱟᱲᱟ ᱠᱟᱛᱮᱫ ᱯᱩᱭᱥᱟᱹ ᱠᱚᱧ ᱨᱳᱡᱽᱜᱟᱨᱮᱫ ᱛᱟᱦᱮᱸᱜᱼᱟ᱾ ᱮᱢᱟᱱ ᱛᱮᱢᱟᱱ ᱵᱷᱤᱰᱤᱭᱳ ᱠᱚᱨᱮ ᱤᱧ ᱠᱤᱪᱷᱩ ᱠᱟᱛᱷᱟ ᱱᱚᱣᱟ ᱠᱚᱫᱚᱧ ᱞᱟᱹᱭ ᱥᱚᱫᱚᱨ ᱠᱟᱜ ᱜᱮᱭᱟ᱾ ᱟᱨ ᱡᱟᱦᱟᱸ ᱢᱚᱱᱮ ᱨᱮ ᱛᱟᱦᱮᱸ ᱠᱟᱱᱟ ᱡᱷᱚᱛᱚ ᱠᱷᱚᱱ ᱢᱟᱨᱟᱝ ᱮᱠᱡᱟᱢ, ᱵᱷᱟᱨᱚᱛ ᱫᱤᱥᱚᱢ ᱨᱮᱱᱟᱜ, ᱤᱱᱰᱤᱭᱟ ᱨᱮᱱᱟᱜ ᱡᱟᱦᱟᱸ ᱢᱟᱨᱟᱝ ᱮᱠᱡᱟᱢ ᱢᱮᱱᱛᱮ ᱵᱚᱱ ᱞᱮᱠᱷᱟᱭᱮᱜᱼᱟ, UPSC exam, ᱡᱟᱦᱟᱸ ᱮᱠᱡᱟᱢ ᱮᱢ ᱞᱮᱠᱷᱟᱱ ᱢᱤᱫ ᱦᱚᱲ IAS ᱚᱯᱷᱤᱥᱟᱨᱮ ᱵᱮᱱᱟᱣ ᱫᱟᱲᱮᱭᱟᱜᱼᱟᱭ, ᱠᱚᱞᱮᱠᱴᱚᱨᱮ ᱵᱮᱱᱟᱣ ᱫᱟᱲᱮᱭᱟᱜᱼᱟᱭ, IPS ᱚᱯᱷᱤᱥᱟᱨᱮ ᱵᱮᱱᱟᱣ ᱫᱟᱲᱮᱭᱟᱜᱼᱟᱭ, ᱟᱨ ᱵᱟᱝ IFS ᱚᱯᱷᱤᱥᱟᱨᱮ ᱵᱮᱱᱟᱣ ᱫᱟᱲᱮᱭᱟᱜᱼᱟᱭ, ᱚᱯᱷᱤᱥᱟᱨ ᱡᱟᱦᱟᱸ ᱛᱤᱱᱟᱹᱜ ᱜᱮ ᱦᱟᱸᱜ ᱠᱚ ᱵᱮᱱᱟᱜᱼᱟ᱾ ᱛᱚ ᱚᱱᱟ ᱞᱟᱹᱭᱤᱱ ᱨᱮᱱᱟᱜ ᱡᱟᱦᱟᱸ ᱮᱠᱡᱟᱢ, UPSC exam, ᱚᱱᱟ ᱪᱤᱠᱟᱹᱛᱤᱧ ᱮᱢᱟ ᱟᱨ ᱪᱤᱠᱟᱹᱛᱤᱧ ᱧᱟᱢᱟ, ᱱᱚᱜᱼᱚᱭ ᱱᱚᱝᱠᱟ ᱠᱩᱠᱢᱩ ᱛᱟᱦᱮᱸ ᱠᱟᱱᱟ ᱟᱹᱰᱤ ᱞᱟᱦᱟᱨᱮ᱾ ᱢᱮᱱᱠᱷᱟᱱ ᱚᱱᱮ ᱚᱱᱠᱟ ᱡᱟᱦᱟᱸ ᱞᱮᱠᱟᱧ ᱞᱟᱹᱭ ᱠᱮᱜᱼᱟ, ᱠᱩᱠᱢᱩ ᱫᱚ ᱚᱱᱟ ᱫᱚ ᱨᱟᱹᱯᱩᱫ ᱮᱱ ᱛᱤᱧᱟ᱾ ᱟᱨ ᱮᱢ ᱠᱩᱠᱢᱩ ᱫᱚ ᱱᱤᱛᱚᱜ ᱫᱷᱟᱹᱵᱤᱡ ᱛᱟᱦᱮᱸ ᱠᱟᱱ ᱜᱮᱭᱟ᱾ ᱟᱨ ᱞᱚᱠᱰᱟᱣᱩᱱ ᱯᱚᱨᱮ ᱤᱧ ᱚᱱᱟ ᱮᱢ ᱠᱩᱠᱢᱩ ᱦᱚᱸᱧ ᱵᱟᱹᱜᱤ ᱩᱛᱟᱹᱨ ᱞᱮᱜᱼᱟ᱾ ᱱᱚᱣᱟ ᱞᱚᱠᱰᱟᱣᱩᱱ ᱯᱚᱨᱮ ᱦᱟᱸᱜ ᱱᱤᱛᱚᱜ ᱡᱚᱠᱷᱚᱱ ᱵᱟᱹᱭ ᱵᱟᱹᱭᱛᱮ ᱯᱚᱡᱤᱥᱚᱱ ᱠᱚ ᱥᱩᱫᱷᱟᱹᱨ ᱤᱫᱤᱭᱮᱱᱟ, ᱴᱷᱤᱠ ᱤᱫᱤᱭᱮᱱᱟ, ᱫᱩᱥᱨᱟᱹᱧ ᱠᱩᱠᱢᱩᱧ ᱧᱮᱞ ᱨᱩᱣᱟᱹᱲ ᱠᱮᱜᱼᱟ᱾ ᱟᱨ ᱢᱚᱱᱮᱧ ᱜᱚᱴᱟ ᱠᱮᱜᱼᱟ UPSC exam ᱢᱟᱲᱟᱝ ᱡᱟᱦᱟᱸ ᱞᱮᱠᱟᱧ ᱩᱭᱦᱟᱹᱨᱮᱫ ᱛᱟᱦᱮᱸᱜᱼᱟ, ᱢᱤᱫ ᱫᱷᱟᱣ ᱜᱟᱱ ᱞᱟᱭᱤᱯᱷ ᱨᱮᱫᱚᱧ ᱮᱢ ᱜᱮᱭᱟ, ᱢᱤᱫ ᱫᱷᱟᱣ ᱜᱟᱱ᱾ ᱢᱮᱠᱥᱤᱢᱟᱢ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱢᱤᱱᱤᱢᱟᱢ ᱢᱤᱫ ᱫᱷᱟᱣ ᱜᱟᱱᱤᱧ ᱮᱢᱟ᱾ ᱪᱮᱫᱟᱜ ᱥᱮ ᱤᱱᱰᱤᱭᱟ ᱨᱮᱱᱟᱜ ᱢᱟᱨᱟᱝ ᱮᱠᱡᱟᱢ ᱠᱟᱱᱟ, ᱪᱮᱫ ᱞᱮᱠᱟᱱ ᱠᱚᱥᱪᱟᱱ ᱠᱚ ᱦᱤᱡᱩᱜ ᱠᱟᱱᱟ, ᱛᱚ ᱡᱟᱦᱟᱸᱭ ᱠᱚᱠᱚ ᱠᱚᱞᱮᱠᱴᱚᱨᱚᱜ ᱠᱟᱱᱟ, ᱛᱚ ᱪᱮᱫ ᱞᱮᱠᱟᱱ ᱠᱚᱥᱪᱟᱱ ᱮᱴᱮᱱᱰ ᱠᱟᱛᱮᱫ ᱠᱚ ᱠᱚᱞᱮᱠᱴᱚᱨᱚᱜ ᱠᱟᱱᱟ, ᱚᱱᱟ ᱠᱚ ᱤᱧ ᱦᱚᱸ ᱠᱟᱹᱴᱤᱡ ᱢᱚᱱᱮ ᱵᱷᱤᱛᱤᱨ ᱨᱮ ᱛᱟᱦᱮᱸ ᱠᱟᱱᱟ, ᱤᱧ ᱦᱚᱸ ᱱᱚᱣᱟ ᱮᱠᱡᱟᱢ ᱪᱤᱠᱟᱹᱛᱤᱧ ᱮᱢᱟ᱾ ᱚᱱᱟ ᱠᱷᱟᱹᱛᱤᱨ ᱯᱷᱚᱨᱢᱤᱧ ᱯᱷᱤᱞᱟᱯ ᱞᱮᱜᱼᱟ᱾ ᱯᱷᱟᱭᱱᱟᱞᱤ ᱚᱱᱟ ᱟᱰᱢᱤᱴ ᱠᱟᱨᱰ ᱥᱮᱴᱮᱨ ᱟᱠᱟᱱᱟ᱾ 28 ᱛᱟᱹᱨᱤᱠᱷ ᱮᱠᱡᱟᱢ ᱢᱮᱱᱟᱜ ᱟᱠᱟᱫ ᱛᱤᱧᱟᱹ ᱠᱚᱴᱚᱠ ᱨᱮ᱾ ᱯᱨᱤᱞᱤᱢᱤᱱᱟᱨᱤ ᱮᱠᱡᱟᱢ ᱠᱟᱱᱟ ᱱᱚᱣᱟ ᱫᱚ ᱦᱟᱸᱜ, ᱯᱩᱭᱞᱩ ᱮᱠᱡᱟᱢ᱾ ᱱᱚᱣᱟ ᱫᱚ ᱦᱟᱸᱜ ᱯᱮᱯᱟᱨ 1, ᱯᱮᱯᱟᱨ 2, ᱵᱟᱨᱭᱟ ᱯᱟᱨᱴ ᱛᱮ ᱦᱟᱸᱜ ᱦᱩᱭᱩᱜᱼᱟ᱾ ᱢᱤᱫᱴᱮᱡ ᱯᱟᱨᱴ ᱫᱚ ᱦᱟᱸᱜ 9ᱴᱟ ᱠᱷᱚᱡ, 2 ᱜᱷᱚᱱᱴᱟ ᱦᱩᱭᱩᱜᱼᱟ, 9ᱴᱟ ᱠᱷᱚᱡ 10ᱴᱟ 11ᱴᱟ ᱫᱷᱟᱹᱵᱤᱡ ᱪᱮᱫ ᱪᱚᱝ ᱦᱟᱸᱜ᱾ ᱟᱨ ᱤᱱᱟᱹ ᱛᱟᱭᱚᱢ ᱟᱨ ᱢᱤᱫᱴᱟᱝ ᱯᱟᱨᱴ ᱫᱚ ᱦᱟᱸᱜ ᱤᱱᱟᱹ ᱛᱤᱠᱤᱱ ᱵᱮᱲᱟ ᱦᱩᱭᱩᱜᱼᱟ, 5ᱴᱟ ᱫᱷᱟᱹᱵᱤᱡ ᱦᱩᱭᱩᱜᱼᱟ᱾ ᱛᱚ ᱯᱷᱟᱥᱴᱟᱜ ᱫᱚ ᱦᱟᱸᱜ ᱠᱚᱨᱮᱱᱴ ᱟᱯᱷᱮᱭᱟᱨᱥ ᱠᱚ, ᱱᱚᱣᱟ ᱠᱚ ᱪᱮᱫ ᱠᱚ ᱦᱟᱸᱜ ᱦᱤᱡᱩᱜᱼᱟ᱾ ᱟᱨ ᱥᱮᱠᱮᱱᱰᱟᱜ ᱨᱮᱫᱚ ᱦᱟᱸᱜ ᱟᱵᱚ ᱡᱮ ᱢᱮᱛᱷ ᱠᱚ ᱟᱨ ᱵᱟᱝ ᱤᱱᱰᱤᱭᱟᱱ ᱦᱤᱥᱴᱨᱤ, ᱤᱱᱰᱤᱭᱟᱱ ᱡᱤᱭᱳᱜᱨᱟᱯᱷᱤ, ᱡᱟᱦᱟᱸ ᱛᱤᱱᱟᱹᱜ ᱜᱮ ᱦᱟᱸᱜ ᱥᱟᱭᱮᱱᱥ ᱠᱚ ᱢᱮᱱᱟᱜ ᱠᱟᱜᱼᱟ, ᱢᱟᱱᱮ ᱯᱷᱟᱱᱰᱟᱢᱮᱱᱴᱟᱞ ᱞᱮᱵᱮᱞ ᱨᱮᱱᱟᱜ ᱠᱚᱥᱪᱮᱱ, NCERT ᱨᱮ ᱡᱟᱦᱟᱸ ᱛᱤᱱᱟᱹᱜ ᱦᱮᱱᱟᱜ ᱠᱟᱜᱼᱟ, ᱢᱮᱠᱥᱤᱢᱟᱢ ᱡᱟᱦᱟᱸ ᱛᱤᱱᱟᱹᱜ ᱜᱮ ᱱᱚᱣᱟ ᱠᱚ ᱮᱠᱡᱟᱢ ᱠᱚᱠᱚ ᱮᱢᱟ, NCERT book ᱠᱚ ᱯᱷᱚᱞᱳᱭᱟ᱾ ᱚᱱᱟ ᱠᱷᱟᱹᱛᱤᱨ ᱤᱧ ᱦᱚᱸ ᱠᱤᱪᱷᱩ ᱜᱟᱱᱤᱧ ᱯᱷᱚᱞᱳ ᱵᱟᱲᱟ ᱠᱟᱜᱼᱟ᱾ ᱛᱚ ᱚᱱᱟ ᱪᱮᱛᱟᱱ ᱨᱮ ᱠᱚᱥᱪᱮᱱ ᱦᱟᱸᱜ ᱦᱤᱡᱩᱜᱼᱟ᱾ ᱚᱱᱟ ᱠᱷᱟᱹᱛᱤᱨ ᱯᱮᱯᱟᱨ 1, ᱯᱮᱯᱟᱨ 2 ᱟᱨ ᱯᱮᱯᱟᱨ 1 ᱦᱟᱸᱜ ᱱᱤᱭᱟᱹ ᱫᱷᱟᱣ ᱮᱠᱡᱟᱢᱤᱧ ᱮᱢᱮᱜᱼᱟ, ᱯᱩᱭᱞᱩ ᱮᱠᱡᱟᱢ᱾ ᱟᱨ ᱱᱚᱣᱟ ᱨᱮ ᱡᱩᱫᱤ ᱠᱳᱣᱟᱞᱤᱯᱷᱟᱭ ᱦᱩᱭᱩᱜ ᱠᱟᱱᱟ, ᱛᱚᱵᱮ ᱫᱚ ᱦᱟᱸᱜ ᱢᱮᱱ ᱮᱠᱡᱟᱢᱤᱧ ᱮᱢᱟ᱾ ᱟᱨ ᱢᱮᱱ ᱮᱠᱡᱟᱢ ᱨᱮᱫᱚ ᱞᱚᱝ ᱠᱚᱥᱪᱮᱱ ᱠᱚᱦᱚᱸ ᱦᱤᱡᱩᱜᱼᱟ᱾ ᱛᱚ ᱢᱮᱱ ᱮᱠᱡᱟᱢ ᱥᱮᱫ ᱫᱚ ᱦᱟᱸᱜ ᱵᱟᱹᱧ ᱩᱭᱦᱟᱹᱨ ᱠᱟᱜᱼᱟ ᱩᱱᱟᱹᱜ ᱫᱷᱟᱹᱵᱤᱡ ᱫᱚ, ᱢᱮᱱᱠᱷᱟᱱ ᱮᱴᱮᱱᱰᱟᱹᱧ ᱪᱤᱠᱟᱹᱛᱮ ᱱᱚᱜᱼᱚᱭ ᱱᱚᱣᱟ UPSC exam, ᱚᱱᱟ ᱵᱟᱠᱷᱨᱟ ᱤᱧ ᱫᱚ ᱟᱹᱰᱤ ᱫᱤᱱ ᱠᱷᱚᱱ ᱠᱩᱠᱢᱩ ᱛᱟᱦᱮᱸ ᱠᱟᱱ ᱛᱤᱧᱟᱹ᱾ ᱱᱤᱭᱟᱹ ᱫᱷᱟᱣ ᱯᱩᱨᱟᱹ ᱠᱩᱠᱢᱩ ᱥᱟᱹᱨᱤᱜ ᱠᱟᱱᱟ ᱟᱨᱤᱧ ᱮᱴᱮᱱᱰ ᱩᱛᱟᱹᱨᱮᱜᱼᱟ᱾ ᱚᱱᱟ ᱠᱷᱟᱹᱛᱤᱨ ᱡᱟᱦᱟᱸᱭ ᱠᱚ ᱡᱩᱫᱤ ᱯᱮ ᱯᱷᱚᱨᱢ ᱯᱮ ᱯᱷᱤᱞᱟᱯ ᱞᱮᱫ ᱛᱟᱵᱚᱱᱟ, ᱛᱚᱵᱮ ᱫᱚ ᱡᱩᱫᱤ ᱟᱵᱚ ᱦᱚᱲ ᱢᱟ ᱟᱹᱰᱤᱜᱟᱱ ᱢᱮᱠᱥᱤᱢᱟᱢ ᱠᱚ ᱛᱟᱦᱮᱱ ᱜᱮᱭᱟ, ᱠᱤᱪᱷᱩ ᱜᱟᱱ ᱠᱚ ᱛᱟᱦᱮᱱ ᱜᱮᱭᱟ, ᱡᱷᱚᱛᱚ ᱦᱚᱲ ᱵᱟᱝ ᱨᱮᱦᱚᱸ, ᱱᱚᱝᱠᱟ ᱦᱟᱱᱛᱮ ᱱᱟᱛᱮ ᱮᱱᱮᱡ ᱥᱮᱨᱮᱧ ᱛᱮ ᱪᱟᱞᱟᱣ ᱪᱟᱞᱟᱣ ᱛᱮ ᱮᱠᱡᱟᱢ ᱵᱟᱠᱷᱨᱟ ᱡᱚ ᱯᱷᱚᱨᱢ ᱠᱚᱠᱚ ᱯᱷᱤᱞᱟᱯ ᱠᱟᱜᱼᱟ, ᱚᱱᱟ ᱠᱚᱦᱚᱸ ᱠᱚ ᱦᱤᱲᱤᱧ ᱜᱮᱭᱟ᱾ ᱚᱱᱟ ᱠᱷᱟᱹᱛᱤᱨ ᱡᱩᱫᱤ ᱯᱮ ᱦᱤᱲᱤᱧ ᱠᱟᱜᱼᱟ, ᱰᱟᱣᱩᱱᱞᱳᱰ ᱛᱟᱵᱚᱱ ᱯᱮ ᱮᱰᱢᱤᱴ ᱠᱟᱨᱰ ᱠᱚ᱾ ᱥᱮᱴᱮᱨ ᱟᱠᱟᱱᱟ ᱮᱠᱡᱟᱢ ᱰᱮᱴ, 28 ᱛᱟᱹᱨᱤᱠᱷ ᱠᱷᱚᱱ ᱢᱮᱱᱟᱜ ᱠᱟᱜᱼᱟ᱾ ᱟᱨ ᱡᱟᱦᱟᱸᱭ ᱠᱚ ᱡᱩᱫᱤ ᱯᱮ ᱦᱤᱲᱤᱧ ᱠᱟᱜᱼᱟ, ᱟᱨ ᱡᱟᱦᱟᱸᱭ ᱠᱚ ᱵᱟᱯᱮ ᱦᱤᱲᱤᱧ ᱠᱟᱜ ᱠᱷᱟᱱ ᱫᱚ ᱴᱷᱤᱠ ᱜᱮᱭᱟ, ᱡᱩᱫᱤ ᱯᱮ ᱯᱷᱤᱞᱟᱯ ᱞᱮᱫ ᱠᱷᱟᱱ᱾ ᱟᱨ ᱡᱩᱫᱤ ᱚᱠᱚᱭ ᱠᱚ ᱵᱟᱝ ᱵᱚᱱ ᱯᱷᱤᱞᱟᱯ ᱠᱟᱜᱼᱟ, ᱜᱨᱮᱡᱩᱭᱮᱥᱚᱱ ᱵᱚᱱ ᱠᱚᱢᱯᱞᱤᱴ ᱠᱟᱜᱼᱟ, ᱮᱱᱤ ᱜᱨᱮᱡᱩᱭᱮᱥᱚᱱ, ᱟᱨᱴᱥ ᱮ ᱦᱩᱭ ᱫᱟᱲᱮᱭᱟᱜᱼᱟ, ᱥᱟᱭᱮᱱᱥ ᱮ ᱦᱩᱭ ᱫᱟᱲᱮᱭᱟᱜᱼᱟ, ᱠᱚᱢᱟᱨᱥ ᱮ ᱦᱩᱭ ᱫᱟᱲᱮᱭᱟᱜᱼᱟ, ᱵᱤᱴᱮᱠ ᱮ ᱦᱩᱭ ᱫᱟᱲᱮᱭᱟᱜᱼᱟ, ᱟᱨ ᱦᱳᱴᱮᱞ ᱢᱮᱱᱮᱡᱽᱢᱮᱱᱴ ᱮ ᱦᱩᱭ ᱫᱟᱲᱮᱭᱟᱜᱼᱟ, ᱡᱟᱦᱟᱸᱭ ᱜᱮ, ᱡᱟᱦᱟᱸ ᱞᱟᱭᱤᱱ ᱨᱤᱱᱤᱡ ᱜᱮ ᱜᱨᱮᱡᱩᱭᱮᱥᱚᱱ ᱡᱩᱫᱤ ᱯᱮ ᱠᱚᱢᱯᱞᱤᱴ ᱠᱟᱜᱼᱟ, ᱱᱤᱭᱟᱹ ᱫᱷᱟᱣ ᱡᱩᱫᱤ ᱦᱚᱸ ᱵᱟᱯᱮ ᱮᱴᱮᱱᱰᱮᱜᱼᱟ, ᱫᱩᱥᱨᱟᱹ ᱫᱷᱟᱣ ᱦᱤᱡᱩᱜ ᱠᱟᱱ 2023 ᱥᱟᱞ ᱨᱮ, ᱱᱚᱜᱼᱚᱭ ᱦᱟᱸᱜ ᱡᱟᱦᱟᱸ ᱚᱠᱛᱚ ᱦᱟᱸᱜ ᱯᱷᱚᱨᱢ ᱚᱰᱚᱠᱚᱜᱼᱟ, ᱱᱚᱣᱟ ᱫᱚ ᱦᱟᱸᱜ 2023 ᱥᱟᱞ ᱨᱮᱢᱟ ᱦᱟᱸᱜ ᱟᱞᱮ ᱞᱮ ᱮᱢᱮᱜᱼᱟ, 2024 ᱥᱟᱞ ᱵᱟᱠᱷᱨᱟ᱾ ᱟᱨ ᱡᱟᱦᱟᱸᱭ ᱠᱚ ᱡᱩᱫᱤ 24 ᱥᱟᱞ ᱵᱟᱠᱷᱨᱟ ᱟᱯᱮ ᱯᱮ ᱢᱮᱱᱟᱜ ᱯᱮ ᱜᱮᱭᱟ, ᱩᱱᱠᱩ ᱠᱚ ᱟᱯᱮ ᱯᱷᱚᱨᱢ ᱯᱷᱤᱞᱟᱯ ᱯᱮ ᱟᱨ ᱮᱴᱮᱱᱰ ᱵᱤᱰᱟᱹᱣ ᱯᱮ, ᱚᱠᱟ ᱞᱮᱠᱟ ᱵᱩᱡᱷᱟᱹᱜ ᱠᱟᱱᱟ ᱮᱠᱡᱟᱢ ᱮᱢ᱾ ᱯᱷᱟᱥᱴ ᱮᱴᱮᱱᱰ ᱯᱮ᱾ ᱱᱚᱣᱟ ᱨᱮᱢᱟ ᱟᱱᱞᱤᱢᱤᱴᱮᱰ ᱴᱟᱭᱤᱢ ST ᱠᱚᱣᱟᱜ ᱢᱟ ᱮᱴᱮᱱᱰ ᱵᱟᱠᱷᱨᱟ ᱛᱟᱦᱮᱱᱟ, ᱮᱱᱛᱮ ᱨᱮᱦᱚᱸ 35-40 ᱮᱡᱽ ᱫᱷᱟᱹᱵᱤᱡ ᱛᱟᱦᱮᱱ ᱜᱮᱭᱟ᱾ ᱚᱱᱟ ᱮᱡᱽ ᱠᱮᱴᱮᱜᱚᱨᱤ ᱯᱮ ᱧᱮᱞ ᱞᱮᱠᱷᱟᱱ ᱯᱮ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱢᱤᱫ ᱫᱷᱟᱣ, ᱵᱟᱨ ᱫᱷᱟᱣ, ᱯᱮ ᱫᱷᱟᱣ, ᱯᱩᱱ ᱫᱷᱟᱣ, ᱢᱚᱬᱮ ᱫᱷᱟᱣ, ᱚᱱᱠᱟ ᱢᱚᱬᱮ ᱫᱷᱟᱣ ᱯᱚᱨᱮ ᱦᱚᱸ ᱱᱚᱣᱟ ᱮᱠᱡᱟᱢ ᱠᱚ ᱠᱞᱤᱭᱟᱨᱮᱜᱼᱟ ᱟᱨ IAS officer ᱠᱚ ᱵᱮᱱᱟᱜ ᱠᱟᱱ ᱜᱮᱭᱟ, IPS officer ᱠᱚᱠᱚ ᱵᱮᱱᱟᱜ ᱠᱟᱱ ᱜᱮᱭᱟ᱾ ᱚᱱᱟ ᱠᱷᱟᱹᱛᱤᱨ ᱚᱠᱛᱚ ᱫᱚ ᱵᱟᱝ ᱵᱤᱞᱚᱢ ᱟᱠᱟᱱᱟ᱾ ᱟᱯᱮ ᱡᱩᱫᱤ ᱵᱟᱯᱮ ᱮᱢ ᱠᱟᱜᱼᱟ, ᱮᱢ ᱠᱟᱛᱮ ᱧᱮᱞ ᱯᱮ ᱢᱤᱫ ᱫᱷᱟᱣ ᱚᱠᱟ ᱞᱮᱠᱟ ᱠᱚᱥᱪᱮᱱ ᱠᱚ ᱦᱤᱡᱩᱜ ᱠᱟᱱᱟ᱾ ᱤᱱᱟᱹ ᱯᱚᱨᱮ ᱫᱚᱥᱟᱨ ᱫᱷᱟᱣ ᱛᱮᱫᱚ ᱯᱨᱤᱯᱮᱭᱟᱨᱚᱜ ᱛᱟᱵᱚᱱ ᱯᱮ ᱵᱷᱟᱹᱜᱤ ᱴᱷᱤᱠ᱾ ᱤᱱᱟᱹ ᱯᱚᱨᱮ ᱦᱚᱸ ᱵᱟᱯᱮ ᱧᱟᱢᱮᱜᱼᱟ, ᱛᱮᱥᱟᱨ ᱫᱷᱟᱣ ᱯᱨᱤᱯᱮᱭᱟᱨᱚᱜ ᱛᱟᱵᱚᱱ ᱯᱮ, ᱚᱱᱠᱟ ᱠᱟᱛᱷᱟ᱾ ᱟᱨ ᱟᱹᱞᱤᱧ ᱢᱟ ᱞᱟᱭᱤᱱ ᱞᱤᱧ ᱵᱟᱪᱷᱟᱣ ᱦᱩᱭ ᱠᱟᱜᱼᱟ ᱚᱞᱨᱮᱰᱤ᱾ ᱟᱹᱞᱤᱧᱟᱜ ᱞᱟᱭᱤᱱ ᱫᱚ ᱤᱭᱩᱴᱩᱵᱽ ᱞᱟᱭᱤᱱ, ᱪᱮᱫᱟᱜ ᱥᱮ ᱤᱭᱩᱴᱩᱵᱽ ᱨᱮ ᱵᱚᱞᱚ ᱠᱟᱛᱮ ᱤᱭᱩᱴᱩᱵᱽ ᱠᱷᱚᱡ ᱥᱚᱝᱥᱟᱨ ᱪᱟᱹᱞᱩᱜ ᱠᱟᱱᱟ, ᱤᱭᱩᱴᱩᱵᱽ ᱠᱷᱚᱡ ᱜᱟᱹᱰᱤ ᱞᱤᱧ ᱠᱤᱨᱤᱧ ᱠᱟᱜᱼᱟ, ᱤᱭᱩᱴᱩᱵᱽ ᱠᱷᱚᱡ ᱡᱚᱛᱚᱱᱟᱜ ᱟᱹᱞᱤᱧᱟᱜ ᱵᱟᱞᱟᱱᱥ ᱢᱮᱱᱴᱮᱱᱚᱜ ᱠᱟᱱᱟ᱾ ᱚᱱᱟ ᱠᱷᱟᱹᱛᱤᱨ ᱱᱤᱛᱚᱜ ᱡᱩᱫᱤ ᱤᱭᱩᱴᱩᱵᱽ ᱞᱤᱧ ᱵᱟᱹᱜᱤᱭᱟᱜ ᱠᱟᱱᱟ, ᱱᱚᱣᱟ ᱠᱚ ᱞᱟᱭᱤᱱ ᱞᱤᱧ ᱯᱟᱸᱡᱟᱭᱮᱫᱼᱟ, ᱛᱚ ᱟᱹᱞᱤᱧ ᱵᱮᱠᱵᱳᱱ ᱨᱮ, ᱟᱹᱞᱤᱧᱟᱜ ᱯᱟᱹᱪᱷᱞᱟᱹ ᱨᱮ ᱥᱟᱯᱳᱨᱴ ᱮᱢ ᱵᱟᱠᱷᱨᱟ ᱪᱤᱞᱤ ᱦᱚᱸ ᱵᱟᱹᱱᱩᱜ ᱠᱚᱣᱟ, ᱚᱠᱚᱭ ᱦᱚᱸ ᱴᱟᱠᱟ ᱯᱩᱭᱥᱟᱹ ᱵᱟᱝ ᱠᱚ ᱮᱢᱟᱞᱤᱧᱟ, ᱟᱨ ᱵᱟᱝ ᱮᱴᱟᱜ ᱮᱠᱡᱟᱢ ᱪᱟᱞᱟᱜ ᱵᱟᱠᱷᱨᱟ ᱟᱹᱞᱤᱧ ᱟᱨᱦᱚᱸ ᱢᱟᱲᱟᱝ ᱞᱮᱠᱟ ᱜᱮᱞᱤᱧ ᱦᱚᱨᱚᱵᱚᱨᱚᱜᱼᱟ᱾ ᱟᱨ ᱟᱹᱞᱤᱧᱟᱜ ᱡᱟᱦᱟᱸ ᱛᱤᱱᱟᱹᱜ ᱜᱮ ᱱᱤᱛᱚᱜ ᱤᱱᱠᱚᱢ ᱦᱤᱡᱩᱜ ᱠᱟᱱᱟ, ᱡᱚᱛᱚ ᱟᱹᱞᱤᱧ ᱫᱚ ᱢᱮᱱᱮᱡᱽᱢᱮᱱᱴᱚᱜ ᱠᱟᱱᱟᱞᱤᱧ, ᱪᱚᱲᱟᱜ ᱠᱟᱱᱟᱞᱤᱧ᱾ ᱟᱹᱞᱤᱧ ᱫᱚ ᱚᱱᱠᱟ ᱡᱮ ᱟᱹᱰᱤᱜᱟᱱ ᱯᱩᱭᱥᱟᱹ ᱵᱟᱹᱲᱛᱤᱜ ᱠᱟᱱᱟ, ᱛᱟᱨᱯᱚᱨᱮ ᱚᱲᱟᱜ ᱨᱮ ᱥᱴᱚᱠ ᱠᱟᱛᱮᱫ ᱞᱤᱧ ᱫᱚᱦᱚ, ᱚᱱᱠᱟ ᱫᱚ ᱵᱟᱝ᱾ ᱪᱮᱫᱟᱜ ᱥᱮ ᱚᱱᱟ ᱠᱚ ᱦᱩᱭ ᱠᱚᱜᱼᱟ ᱡᱩᱫᱤ ᱜᱟᱹᱰᱤ ᱢᱚᱴᱚᱨ ᱠᱚ ᱵᱟᱝ ᱛᱟᱦᱮᱸ ᱠᱚᱜᱼᱟ, ᱚᱱᱛᱮ EMI ᱠᱚ ᱵᱟᱝ ᱠᱟᱹᱴᱤ ᱠᱚᱜᱼᱟ, ᱛᱚᱵᱮ ᱫᱚ ᱚᱱᱠᱟ ᱡᱟᱣᱨᱟ ᱠᱚᱜᱼᱟ᱾ ᱟᱨ ᱚᱲᱟᱜ ᱠᱚᱦᱚᱸ ᱵᱮᱱᱟᱜ ᱠᱟᱱᱟ ᱵᱟᱹᱭ ᱵᱟᱹᱭᱛᱮ, ᱚᱲᱟᱜ ᱠᱚᱦᱚᱸ ᱠᱟᱹᱴᱤᱡ ᱞᱤᱧ ᱵᱷᱟᱹᱜᱤ ᱧᱚᱜ ᱞᱤᱧ ᱵᱮᱱᱟᱣ ᱧᱚᱜᱮᱜᱼᱟ, ᱠᱮᱴᱮᱡ ᱧᱚᱜ, ᱚᱱᱟ ᱠᱷᱟᱹᱛᱤᱨ ᱚᱱᱛᱮ ᱦᱚᱸ ᱯᱩᱭᱥᱟᱹᱭ ᱫᱟᱹᱲᱮᱜᱼᱟᱭ᱾ ᱟᱨ ᱱᱤᱛᱚᱜ ᱫᱚ ᱟᱹᱞᱤᱧ ᱫᱚ ᱚᱱᱟ ᱠᱷᱟᱹᱛᱤᱨ UPSC exam ᱪᱮᱛᱟᱱ ᱨᱮᱫᱚ ᱞᱳᱵᱷ ᱫᱚ ᱵᱟᱹᱱᱩᱜ ᱠᱟᱜᱼᱟ, ᱟᱸᱥ ᱫᱚ ᱵᱟᱹᱱᱩᱜ ᱠᱟᱜᱼᱟ ᱮᱠᱡᱟᱢ ᱠᱞᱤᱭᱟᱨ ᱵᱟᱠᱷᱨᱟ ᱫᱚ, ᱢᱮᱱᱠᱷᱟᱱ ᱮᱠᱡᱟᱢ ᱮᱢ ᱵᱟᱠᱷᱨᱟ ᱫᱚ ᱟᱸᱥ ᱢᱮᱱᱟᱜ ᱠᱟᱜᱼᱟ᱾ ᱟᱹᱰᱤ ᱫᱤᱱ ᱠᱷᱚᱡ ᱠᱩᱠᱢᱩ ᱛᱟᱦᱮᱸ ᱠᱟᱱᱟ᱾ ᱛᱮᱦᱮᱧ ᱠᱚᱴᱚᱠ ᱥᱮᱱᱴᱚᱨ ᱨᱮ ᱡᱟᱦᱟᱸ ᱛᱤᱱᱟᱹᱜ ᱜᱮ ᱦᱟᱸᱜ ᱜᱤᱫᱽᱨᱟᱹ ᱠᱚᱠᱚ ᱦᱤᱡᱩᱜᱼᱟ, ᱡᱟᱦᱟᱸᱭ ᱠᱚ ᱥᱟᱞᱟᱜ ᱦᱟᱸᱜ ᱟᱹᱞᱤᱧ ᱞᱤᱧ ᱮᱢᱟ, ᱩᱱᱠᱩ ᱵᱷᱤᱛᱤᱨ ᱠᱷᱚᱡ ᱜᱮ ᱦᱟᱸᱜ ᱟᱹᱰᱤᱜᱟᱱ IAS officer ᱠᱚ ᱵᱮᱱᱟᱜᱼᱟ᱾ ᱛᱚ ᱚᱱᱟ ᱢᱤᱫᱴᱮᱱ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱹᱞᱤᱧ ᱵᱟᱹᱞᱤᱧ ᱵᱮᱱᱟᱜ ᱨᱮᱦᱚᱸ, ᱡᱟᱦᱟᱸᱭ ᱠᱚ ᱚᱱᱟ ᱮᱠᱡᱟᱢ ᱥᱮᱱᱴᱚᱨ ᱨᱮ ᱟᱞᱮ ᱞᱮ ᱮᱢᱟ, ᱩᱱᱠᱩ ᱵᱷᱤᱛᱤᱨ ᱠᱷᱚᱡ ᱛᱤᱱᱟᱹᱜ ᱜᱟᱱ ᱪᱚ ᱦᱟᱸᱜ IAS officer ᱠᱚ ᱵᱮᱱᱟᱣ ᱫᱟᱲᱮᱭᱟᱜᱼᱟ, ᱟᱜᱟᱢ ᱫᱤᱱ ᱨᱮ ᱢᱟᱨᱟᱝ ᱢᱟᱨᱟᱝ ᱡᱟᱭᱜᱟ ᱨᱮᱠᱚ ᱥᱮᱴᱮᱨ ᱫᱟᱲᱮᱭᱟᱜᱼᱟ᱾ ᱛᱚ IPS officer ᱠᱚ ᱵᱮᱱᱟᱣ ᱫᱟᱲᱮᱭᱟᱜᱼᱟ, IFS officer ᱠᱚ ᱵᱮᱱᱟᱣ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱫᱚ ᱢᱳᱴᱤᱵᱷᱮᱥᱚᱱᱟᱞ ᱵᱷᱤᱰᱤᱭᱳ ᱢᱟᱲᱟᱝ ᱨᱤᱧ ᱞᱟᱹᱭ ᱞᱮᱜᱼᱟ, ᱡᱟᱦᱟᱸᱭ ᱠᱚ ᱨᱮᱸᱜᱮᱡ ᱜᱤᱫᱽᱨᱟᱹ ᱱᱤᱛᱚᱜ ᱫᱷᱟᱹᱵᱤᱡ ᱢᱮᱱᱟᱜ ᱯᱮ ᱛᱟᱵᱚᱱᱟ ᱟᱨ ᱯᱮ ᱠᱩᱠᱢᱩᱭᱮᱫᱼᱟ ᱢᱟᱨᱟᱝ ᱢᱟᱨᱟᱝ, ᱛᱚᱵᱮ ᱫᱚ IAS exam ᱮᱢ ᱛᱟᱵᱚᱱ ᱯᱮ, ᱥᱤᱵᱤᱞ ᱥᱟᱨᱵᱷᱤᱥ ᱮᱠᱡᱟᱢ ᱮᱢ ᱛᱟᱵᱚᱱ ᱯᱮ, ᱡᱟᱦᱟᱸᱧ ᱞᱟᱹᱭᱮᱜᱼᱟ UPSC exam. ᱟᱨ ᱠᱩᱠᱢᱩ ᱫᱚ ᱢᱟᱨᱟᱝ ᱧᱚᱜᱟᱜ ᱜᱮ ᱠᱩᱠᱢᱩᱭ ᱛᱟᱵᱚᱱ ᱯᱮ᱾ ᱦᱩᱰᱤᱧᱟᱜ ᱡᱩᱫᱤ ᱵᱚᱱ ᱠᱩᱠᱢᱩᱭᱟ, ᱛᱚᱵᱮ ᱫᱚ ᱠᱩᱠᱢᱩ ᱫᱚ ᱟᱵᱚᱣᱟᱜ ᱤᱱᱠᱚᱢ ᱦᱚᱸ ᱦᱩᱰᱤᱧᱚᱜᱼᱟ ᱟᱨ ᱵᱟᱝ ᱟᱵᱚᱣᱟᱜ ᱫᱩᱱᱤᱭᱟᱹ ᱦᱚᱸ ᱦᱩᱰᱤᱧᱚᱜᱼᱟ᱾ ᱢᱟᱨᱟᱝ ᱧᱚᱜ ᱯᱮ ᱠᱩᱠᱢᱩᱭ ᱠᱷᱟᱱ ᱤᱱᱠᱚᱢ ᱦᱚᱸ ᱢᱟᱨᱟᱝᱚᱜᱼᱟ, ᱟᱨ ᱟᱵᱚᱣᱟᱜ ᱡᱟᱦᱟᱸ ᱯᱚᱡᱤᱥᱚᱱ ᱨᱮ ᱥᱮᱴᱮᱨᱚᱜ ᱠᱟᱛᱷᱟ, ᱚᱱᱟ ᱦᱚᱸ ᱟᱹᱰᱤ ᱞᱟᱹᱴᱩ ᱯᱚᱡᱤᱥᱚᱱ ᱨᱮᱵᱚᱱ ᱥᱮᱴᱮᱨ ᱫᱟᱲᱮᱭᱟᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱜᱨᱮᱡᱩᱭᱮᱥᱚᱱ ᱠᱮᱱᱰᱤᱰᱮᱴ ᱢᱮᱱᱟᱜ ᱯᱮ ᱛᱟᱵᱚᱱᱟ, ᱟᱯᱮ ᱚᱱᱟ ᱠᱟᱹᱴᱤᱡ ᱠᱟᱹᱴᱤᱡ ᱮᱠᱡᱟᱢ ᱠᱚ ᱵᱟᱝ ᱴᱟᱨᱜᱮᱴ ᱠᱟᱛᱮᱫ ᱢᱟᱨᱟᱝ ᱮᱠᱡᱟᱢ ᱴᱟᱨᱜᱮᱴ ᱛᱟᱵᱚᱱ ᱯᱮ, ᱡᱟᱦᱟᱸ ᱠᱤ ᱟᱯᱮᱭᱟᱜ ᱯᱤᱲᱦᱤ ᱯᱩᱨᱟᱹᱭ ᱵᱚᱫᱚᱞ ᱩᱛᱟᱹᱨᱟᱭ, ᱟᱯᱮᱭᱟᱜ ᱧᱩᱛᱩᱢ ᱦᱚᱸ ᱦᱤᱡᱩᱜᱼᱟ, ᱢᱟᱱᱮ ᱥᱳᱥᱟᱭᱴᱤ ᱨᱮ ᱟᱯᱮᱭᱟᱜ ᱧᱩᱛᱩᱢ ᱦᱚᱸ ᱨᱟᱠᱟᱵᱼᱟ, ᱚᱱᱟ ᱥᱟᱞᱟᱜ ᱛᱮ ᱟᱯᱮᱭᱟᱜ ᱯᱤᱲᱦᱤ ᱡᱩᱫᱤ ᱨᱮᱸᱜᱮᱡ ᱯᱮ ᱛᱟᱦᱮᱱᱟ, ᱚᱱᱟ ᱦᱚᱸ ᱯᱩᱨᱟᱹ ᱵᱚᱫᱚᱞ ᱩᱛᱟᱹᱨᱚᱜ ᱛᱟᱯᱮᱭᱟ᱾ ᱱᱚᱜᱼᱚ ᱱᱚᱝᱠᱟ UPSC exam, ᱡᱟᱦᱟᱸ ᱢᱟᱨᱟᱝ ᱮᱠᱡᱟᱢ ᱠᱟᱛᱷᱟᱧ ᱞᱟᱹᱭᱮᱜᱼᱟ, ᱱᱚᱝᱠᱟᱱᱟᱜ ᱠᱩᱠᱢᱩᱭ ᱛᱟᱵᱚᱱ ᱯᱮ, ᱢᱟᱨᱟᱝ ᱢᱟᱨᱟᱝ ᱮᱠᱡᱟᱢ ᱮᱢ ᱛᱟᱵᱚᱱ ᱯᱮ᱾ ᱟᱨ ᱮᱠᱡᱟᱢ ᱠᱨᱟᱠ ᱵᱟᱠᱷᱨᱟ, ᱮᱠᱡᱟᱢ ᱠᱳᱣᱟᱞᱤᱯᱷᱟᱭ ᱵᱟᱠᱷᱨᱟ ᱫᱚ ᱟᱹᱰᱤ ᱠᱚᱥᱴᱚ ᱫᱚ ᱵᱟᱝ ᱵᱩᱡᱷᱟᱹᱜᱼᱟ, ᱡᱩᱫᱤ ᱯᱮ ᱯᱷᱨᱤ ᱜᱮᱭᱟ, ᱟᱭᱳᱼᱵᱟᱵᱟ ᱠᱚ ᱢᱮᱱᱟᱜ ᱠᱚᱣᱟ, ᱛᱚᱵᱮ ᱫᱚ ᱟᱯᱮ ᱫᱤᱞᱞᱤ ᱨᱮ ᱪᱟᱞᱟᱣ ᱠᱟᱛᱮ ᱠᱳᱪᱤᱝ ᱯᱮ ᱦᱟᱛᱟᱣ ᱫᱟᱲᱮᱭᱟᱜᱼᱟ᱾ ᱫᱤᱞᱞᱤ ᱨᱮ ᱱᱚᱝᱠᱟᱱ ᱠᱳᱪᱤᱝ ᱥᱮᱱᱴᱟᱨ ᱦᱚᱸ ᱢᱮᱱᱟᱜᱼᱟ, ᱟᱯᱮᱭᱟᱜ ᱢᱮᱨᱤᱴ ᱧᱮᱞ ᱠᱟᱛᱮ ᱩᱱᱠᱩ SC ST ᱜᱤᱫᱽᱨᱟᱹ ᱯᱷᱨᱤ ᱛᱮᱦᱚᱸ ᱠᱚ ᱠᱳᱪᱤᱝ ᱠᱚᱜᱮᱭᱟ, ᱢᱤᱢᱤᱫᱴᱟᱝ ᱢᱮᱱᱟᱜᱼᱟ᱾ ᱟᱨ ᱡᱩᱫᱤ ᱚᱱᱟ ᱵᱟᱭ ᱦᱩᱭᱩᱜ ᱠᱟᱱᱟ, ᱟᱯᱮ ᱯᱟᱨᱴ ᱴᱟᱭᱤᱢ ᱡᱚᱵ ᱠᱟᱛᱮ ᱫᱤᱞᱞᱤ ᱥᱮᱫ ᱨᱮ ᱠᱳᱪᱤᱝ ᱦᱚᱸᱯᱮ ᱦᱟᱛᱟᱣ ᱫᱟᱲᱮᱭᱟᱜᱼᱟ, ᱢᱮᱱᱠᱷᱟᱱ ᱯᱨᱚᱯᱚᱨ ᱜᱟᱭᱰᱮᱱᱥ ᱫᱚᱨᱠᱟᱨ, ᱜᱟᱭᱤᱰ ᱢᱤᱫᱴᱟᱝ ᱫᱚᱨᱠᱟᱨ ᱱᱤᱦᱟᱹᱛ᱾ ᱟᱨ ᱟᱵᱚ ᱟᱵᱚᱛᱮ ᱡᱷᱚᱛᱚ ᱯᱟᱲᱦᱟᱣ ᱠᱟᱛᱮ ᱵᱚᱱ ᱜᱟᱱ ᱜᱚᱫᱟ, ᱚᱱᱠᱟ ᱢᱟ ᱦᱟᱸᱜ ᱚᱥᱚᱢᱵᱷᱚᱵ ᱴᱟᱭᱤᱯ ᱧᱮᱞᱚᱜ ᱠᱟᱱᱟ᱾ ᱮᱱᱛᱮ ᱢᱤᱫ ᱵᱟᱨ ᱫᱚ ᱚᱱᱠᱟ ᱠᱚ ᱜᱟᱱᱮᱜᱼᱟ, ᱡᱷᱚᱛᱚ ᱦᱚᱲ ᱫᱚ ᱵᱟᱵᱚᱱ ᱜᱟᱱ ᱫᱟᱲᱮᱭᱟᱜᱼᱟ᱾ ᱚᱱᱟ ᱠᱷᱟᱹᱛᱤᱨ ᱜᱩᱨᱩ ᱫᱚ ᱛᱟᱦᱮᱸ ᱫᱚᱨᱠᱟᱨ ᱜᱮ᱾ ᱚᱱᱟ ᱠᱷᱟᱹᱛᱤᱨ ᱞᱟᱹᱭ ᱵᱟᱲᱟᱭᱟᱠᱚ ᱫᱤᱞᱞᱤ ᱨᱮ ᱵᱷᱟᱹᱜᱤ ᱵᱷᱟᱹᱜᱤ ᱤᱱᱥᱴᱤᱴᱤᱭᱩᱴ ᱦᱮᱱᱟᱜᱼᱟ UPSC ᱵᱟᱠᱷᱨᱟ, ᱚᱸᱰᱮ ᱪᱟᱞᱟᱣ ᱠᱟᱛᱮ ᱟᱯᱮ ᱠᱳᱪᱤᱝ ᱯᱮ ᱦᱟᱛᱟᱣ ᱫᱟᱲᱮᱭᱟᱜᱼᱟ᱾ ᱤᱧᱤᱧ ᱨᱮᱯᱷᱟᱨ ᱯᱮᱭᱟ᱾ ᱟᱨ ᱱᱚᱣᱟ ᱥᱩᱨ ᱠᱚᱨᱮ ᱫᱚ, ᱩᱲᱤᱥᱥᱟ, ᱵᱮᱝᱜᱚᱞ ᱠᱚᱨᱮ ᱫᱚ ᱩᱱᱟᱹᱜ ᱵᱷᱟᱹᱜᱤ ᱵᱷᱟᱹᱜᱤ ᱤᱱᱥᱴᱤᱴᱤᱭᱩᱴ ᱵᱟᱹᱱᱩᱜᱼᱟ᱾ ᱟᱨ ᱫᱤᱞᱞᱤ ᱨᱮᱱ ᱜᱤᱫᱽᱨᱟᱹ ᱫᱚ ᱢᱮᱠᱥᱤᱢᱟᱢ ᱠᱚ ᱧᱟᱢᱟ᱾ ᱟᱨ ᱚᱸᱰᱮᱱᱟᱜ ᱢᱚᱦᱚᱞ ᱫᱚ ᱯᱩᱨᱟᱹ UPSC ᱢᱚᱦᱚᱞ, ᱚᱸᱰᱮᱱᱟᱜ ᱢᱚᱦᱚᱞ ᱫᱚ IAS officer ᱠᱚᱣᱟᱜ ᱢᱚᱦᱚᱞ᱾ ᱩᱱᱠᱩ ᱥᱟᱨᱟ ᱜᱷᱟᱹᱲᱤ ᱜᱮ, ᱩᱱᱠᱩ ᱡᱟᱦᱟᱸ ᱛᱤᱱᱟᱹᱜ ᱜᱤᱫᱽᱨᱟᱹ ᱜᱮ ᱠᱳᱪᱤᱝᱚᱜ ᱠᱟᱱᱟ ᱠᱚ, ᱩᱱᱠᱩᱣᱟᱜ ᱵᱚᱦᱚᱜ ᱨᱮᱫᱚ ᱪᱤᱠᱟᱹᱛᱮ ᱤᱧ ᱱᱚᱣᱟ ᱮᱠᱡᱟᱢᱤᱧ ᱠᱳᱣᱟᱞᱤᱯᱷᱟᱭ, ᱪᱤᱠᱟᱹᱛᱮ ᱱᱚᱣᱟ ᱮᱠᱡᱟᱢᱤᱧ ᱠᱳᱣᱟᱞᱤᱯᱷᱟᱭ, ᱚᱱᱟ ᱵᱚᱦᱚᱜ ᱨᱮ ᱛᱟᱦᱮᱱᱟ᱾ ᱚᱱᱟ ᱠᱷᱟᱹᱛᱤᱨ ᱩᱱᱠᱩ ᱥᱟᱞᱟᱜ ᱡᱩᱫᱤ ᱯᱮ ᱢᱮᱥᱟᱜ ᱛᱟᱵᱚᱱᱟ, ᱛᱚᱵᱮ ᱫᱚ ᱟᱯᱮᱭᱟᱜ ᱵᱚᱦᱚᱜ ᱦᱚᱸ ᱳᱣᱟᱥᱚᱜᱼᱟ, ᱟᱯᱮᱭᱟᱜ ᱢᱚᱱᱮ ᱨᱮ ᱢᱤᱫᱴᱟᱝ ᱠᱩᱠᱢᱩ ᱦᱚᱸ ᱢᱟᱨᱟᱝᱚᱜ ᱛᱟᱵᱚᱱᱟ᱾ ᱛᱚ ᱚᱱᱟ ᱠᱷᱟᱹᱛᱤᱨ ᱟᱯᱮ ᱥᱮᱱᱚᱜ ᱛᱟᱵᱚᱱ ᱯᱮ, ᱫᱤᱞᱞᱤ ᱡᱟᱭᱜᱟ ᱥᱮᱴᱮᱨᱚᱜ ᱯᱮ, ᱚᱸᱰᱮ ᱯᱟᱨᱴ ᱴᱟᱭᱤᱢ ᱡᱚᱵ ᱯᱮ, ᱡᱚᱵ ᱠᱟᱛᱮᱫ ᱦᱚᱸ ᱟᱯᱮ ᱮᱠᱡᱟᱢ ᱯᱮ ᱠᱨᱟᱠ ᱫᱟᱲᱮᱭᱟᱜᱼᱟ᱾ ᱟᱨ ᱵᱟᱝ ᱠᱳᱪᱤᱝ ᱥᱮᱱᱴᱟᱨ ᱨᱮ ᱦᱟᱛᱟᱣ ᱠᱟᱛᱮᱫ ᱯᱷᱨᱤ ᱠᱳᱪᱤᱝ ᱥᱮᱱᱴᱟᱨ ᱚᱸᱰᱮ ᱯᱮ ᱡᱳᱜᱟᱡᱳᱜᱽ ᱫᱟᱲᱮᱭᱟᱜᱼᱟ᱾ ᱟᱨ ᱵᱟᱝ ᱡᱟᱦᱟᱸᱭ ᱚᱱᱠᱟ ᱦᱚᱸ ᱯᱟᱨᱥᱳᱱᱟᱞ ᱢᱮᱥᱟ ᱠᱟᱛᱮᱫ ᱠᱤᱪᱷᱩ ᱠᱳᱪᱤᱝ ᱢᱟᱥᱴᱟᱨ ᱠᱚ ᱥᱟᱞᱟᱜ, ᱩᱱᱠᱩ ᱥᱟᱞᱟᱜ ᱟᱯᱮᱭᱟᱜ ᱫᱩᱠ ᱠᱚ ᱞᱟᱹᱭ ᱠᱟᱛᱮᱫ ᱚᱱᱠᱟ ᱛᱮᱦᱚᱸ ᱠᱳᱪᱤᱝ ᱯᱮ ᱦᱟᱛᱟᱣ ᱫᱟᱲᱮᱭᱟᱜᱼᱟ᱾ ᱟᱨ ᱵᱟᱝ ᱩᱱᱠᱩ ᱴᱷᱮᱱ ᱠᱷᱚᱱ ᱢᱮᱴᱮᱨᱤᱭᱟᱞ ᱟᱹᱜᱩ ᱠᱟᱛᱮᱫ ᱟᱯᱮ ᱱᱤᱡᱮᱛᱮ ᱥᱮᱞᱯᱷ ᱥᱴᱟᱰᱤ ᱠᱟᱛᱮᱫ ᱯᱮ ᱯᱟᱲᱦᱟᱣ ᱫᱟᱲᱮᱭᱟᱜᱼᱟ ᱠᱤᱪᱷᱩ ᱫᱤᱱ ᱚᱸᱰᱮ ᱛᱟᱦᱮᱸ ᱠᱟᱛᱮᱫ᱾ ᱟᱨ ᱵᱟᱝ ᱯᱩᱭᱥᱟᱹ ᱠᱚ ᱡᱩᱫᱤ ᱵᱟᱝ ᱠᱩᱲᱟᱹᱜ ᱠᱟᱱᱟ, ᱚᱲᱟᱜ ᱦᱮᱡ ᱠᱟᱛᱮᱫ ᱦᱚᱸ ᱚᱸᱰᱮ ᱠᱷᱚᱱ ᱢᱮᱴᱮᱨᱤᱭᱟᱞ ᱟᱹᱜᱩ ᱠᱟᱛᱮᱫ ᱟᱯᱮ ᱱᱤᱡᱮ ᱛᱮᱯᱮ ᱯᱟᱲᱦᱟᱣ ᱫᱟᱲᱮᱭᱟᱜᱼᱟ᱾ ᱛᱚ ᱱᱚᱣᱟ ᱥᱟᱡᱮᱥᱚᱱ ᱤᱧᱤᱧ ᱫᱚᱦᱚᱭ ᱛᱟᱵᱚᱱᱟ, ᱵᱤᱱᱟᱹ ᱜᱩᱨᱩ ᱛᱮᱢᱟ ᱪᱮᱫ ᱦᱚᱸ ᱠᱟᱹᱢᱤ ᱵᱟᱭ ᱦᱩᱭᱩᱜᱼᱟ᱾ ᱟᱨ ᱡᱩᱫᱤ ᱮᱱᱛᱮ ᱨᱮᱦᱚᱸ ᱢᱚᱱᱮ ᱠᱮᱴᱮᱡ ᱜᱮ ᱛᱟᱯᱮᱭᱟ, ᱮᱱᱛᱮ ᱨᱮᱦᱚᱸ ᱪᱷᱩᱴᱟᱹᱣ ᱠᱚᱜ ᱛᱟᱵᱚᱱ ᱯᱮ, ᱟᱨ ᱤᱢᱯᱚᱥᱤᱵᱚᱞ ᱫᱚ ᱵᱟᱹᱱᱩᱜ ᱠᱟᱜᱼᱟ᱾ ᱟᱨ ᱵᱤᱱ ᱜᱩᱨᱩ ᱛᱮᱦᱚᱸ ᱢᱤᱢᱤᱫᱴᱟᱝ ᱠᱟᱹᱢᱤ ᱫᱚ ᱥᱟᱠᱥᱮᱥᱚᱜ ᱜᱮᱭᱟ᱾ ᱚᱱᱟ ᱠᱷᱟᱹᱛᱤᱨ ᱡᱩᱫᱤ ᱦᱚᱸ ᱯᱩᱭᱥᱟᱹ ᱯᱚᱛᱨᱚ ᱟᱨ ᱚᱱᱠᱟᱱ ᱯᱷᱮᱥᱤᱞᱤᱴᱤ ᱵᱟᱹᱱᱩᱜᱼᱟ, ᱛᱚᱵᱮ ᱫᱚ ᱱᱤᱡᱮᱛᱮ ᱨᱮᱦᱚᱸ ᱪᱷᱩᱴᱟᱹᱣ ᱠᱚᱜ ᱛᱟᱵᱚᱱ ᱯᱮ, ᱱᱤᱦᱟᱹᱛᱤ ᱯᱮ ᱧᱟᱢ ᱨᱮᱱᱟᱜ ᱟᱹᱰᱤᱜᱟᱱ ᱟᱥᱟ ᱢᱮᱱᱟᱜᱼᱟ᱾ ᱟᱨ ᱡᱩᱫᱤ ᱚᱱᱟ ᱞᱟᱭᱤᱱ ᱨᱮ ᱛᱟᱲᱟᱢ ᱥᱟᱱᱟᱭᱮᱫ ᱯᱮᱭᱟ ᱟᱨ ᱚᱱᱟ ᱮᱠᱡᱟᱢ ᱠᱨᱟᱠ ᱥᱟᱱᱟᱭᱮᱫ ᱯᱮᱭᱟ, ᱚᱱᱟ ᱮᱠᱡᱟᱢ ᱠᱳᱣᱟᱞᱤᱯᱷᱟᱭ ᱥᱟᱱᱟᱭᱮᱫ ᱯᱮᱭᱟ᱾ ᱟᱨ ᱡᱩᱫᱤ ᱤᱧ ᱞᱮᱠᱟ ᱟᱯᱮ ᱵᱟᱯᱮ ᱮᱱᱜᱮᱡᱽ ᱟᱠᱟᱱᱟ, ᱯᱷᱨᱤ ᱜᱮᱭᱟ ᱯᱮ, ᱛᱚᱵᱮ ᱠᱷᱟᱱ᱾ ᱟᱨ ᱮᱱᱜᱮᱡᱽ ᱟᱠᱟᱱ ᱠᱷᱟᱱ ᱯᱮ, ᱮᱱᱛᱮ ᱨᱮᱦᱚᱸ ᱡᱩᱫᱤ ᱴᱟᱭᱤᱢ ᱯᱮ ᱧᱟᱢᱮᱫᱼᱟ, ᱛᱚᱵᱮ ᱫᱚ ᱠᱚᱨᱟᱣ ᱫᱟᱲᱮᱭᱟᱜᱼᱟ ᱯᱮ, ᱚᱱᱟ ᱮᱠᱡᱟᱢ ᱯᱮ ᱠᱳᱣᱟᱞᱤᱯᱷᱟᱭ ᱫᱟᱲᱮᱭᱟᱜᱼᱟ, ᱡᱩᱫᱤ ᱯᱮ ᱪᱷᱩᱴᱟᱹᱜ ᱠᱷᱟᱱ, ᱯᱚᱨᱤᱥᱨᱚᱢ ᱠᱷᱟᱱ ᱯᱮ᱾ ᱟᱨ ᱤᱧ ᱢᱟ ᱱᱚᱜᱼᱚ ᱱᱚᱝᱠᱟ ᱯᱩᱨᱟᱹᱧ ᱮᱱᱜᱮᱡᱽ ᱟᱠᱟᱱᱟ, ᱤᱧ ᱢᱟ 24 ᱜᱷᱚᱱᱴᱟ ᱤᱭᱩᱴᱩᱵᱽ ᱠᱚᱨᱮ ᱜᱮ ᱴᱟᱭᱤᱢᱤᱧ ᱮᱢᱮᱫᱼᱟ᱾ ᱟᱨ ᱤᱧᱟᱹᱜ ᱱᱚᱜᱼᱚ ᱱᱚᱣᱟ ᱤᱭᱩᱴᱩᱵᱽ, ᱛᱤᱱᱨᱮ ᱵᱷᱤᱰᱤᱭᱳᱧ ᱟᱲᱟᱜᱟ, ᱛᱤᱱᱨᱮ ᱥᱠᱨᱤᱯᱴ ᱤᱧ ᱚᱞᱟ, ᱪᱮᱫ ᱞᱮᱠᱟᱱ ᱵᱷᱤᱰᱤᱭᱳᱧ ᱟᱲᱟᱜᱟ, ᱟᱞᱵᱚᱢ ᱛᱤᱥᱚᱜ ᱥᱩᱴᱤᱝ ᱦᱩᱭᱩᱜᱼᱟ, ᱱᱚᱜᱼᱚ ᱱᱚᱣᱟ ᱠᱚ ᱞᱟᱭᱤᱱ ᱨᱮ ᱤᱧ ᱫᱩᱧ ᱵᱚᱞᱚ ᱪᱟᱵᱟ ᱟᱠᱟᱱᱟ᱾ ᱚᱱᱟ ᱠᱷᱟᱹᱛᱤᱨ ᱱᱚᱸᱰᱮ ᱠᱷᱚᱡ ᱡᱩᱫᱤᱧ ᱚᱰᱚᱠᱚᱜ ᱠᱟᱱᱟ, ᱤᱧᱟᱹᱜ ᱵᱟᱞᱟᱱᱥ ᱯᱩᱨᱟᱹ ᱡᱤᱨᱳ ᱩᱛᱟᱹᱨᱚᱜ ᱠᱟᱱᱟ, ᱟᱨ ᱵᱟᱝ ᱴᱟᱠᱟ ᱯᱚᱭᱥᱟ ᱦᱤᱡᱩᱜ ᱵᱚᱱᱫᱚᱜᱼᱟ, ᱤᱧ ᱟᱨᱦᱚᱸᱧ ᱚᱪᱚᱲ ᱩᱛᱟᱹᱨᱚᱜᱼᱟ᱾ ᱚᱱᱟ ᱠᱷᱟᱹᱛᱤᱨ ᱡᱟᱦᱟᱸᱭ ᱠᱚ ᱯᱷᱨᱤ ᱢᱮᱱᱟᱜ ᱯᱮ ᱛᱟᱵᱚᱱᱟ, ᱟᱯᱮ ᱵᱟᱠᱷᱨᱟ ᱱᱚᱣᱟ ᱠᱟᱛᱷᱟ ᱫᱚᱧ ᱞᱟᱹᱭ ᱥᱚᱫᱚᱨ ᱠᱮᱜᱼᱟ᱾ ᱢᱤᱫ ᱢᱳᱴᱤᱵᱷᱮᱥᱚᱱᱟᱞ ᱵᱷᱤᱰᱤᱭᱳ ᱞᱮᱠᱟᱛᱮ ᱱᱚᱣᱟ ᱧᱮᱞ ᱛᱟᱵᱚᱱ ᱯᱮ, ᱢᱚᱱᱮᱨᱮ ᱫᱤᱞ ᱫᱟᱲᱮ ᱟᱹᱜᱩᱭ ᱛᱟᱵᱚᱱ ᱯᱮ, ᱟᱨ ᱢᱤᱫ ᱫᱤᱱ ᱦᱤᱞᱳᱜ UPSC exam crack ᱵᱟᱠᱷᱨᱟ ᱨᱤᱠᱟᱹᱭ ᱛᱟᱵᱚᱱ ᱯᱮ᱾ ᱴᱷᱤᱠ ᱜᱮᱭᱟ, ᱛᱚᱵᱮ ᱥᱟᱱᱟᱢ ᱠᱚ ᱠᱩᱠᱢᱩ ᱢᱟᱨᱟᱝ ᱛᱟᱵᱚᱱ ᱯᱮ ᱱᱚᱝᱠᱟ ᱜᱮ, ᱟᱨ ᱢᱟᱲᱟᱝ ᱥᱮᱫ ᱞᱟᱹᱴᱩ ᱡᱟᱭᱜᱟ ᱨᱮ ᱥᱮᱴᱮᱨᱚᱜ ᱛᱟᱵᱚᱱ ᱯᱮ, ᱢᱟᱨᱟᱝ ᱧᱚᱜ ᱡᱟᱭᱜᱟ ᱨᱮ ᱪᱤᱠᱟᱹ ᱛᱮᱯᱮ ᱥᱮᱴᱮᱨᱚᱜᱼᱟ, ᱚᱱᱟ ᱵᱟᱠᱷᱨᱟ ᱪᱮᱥᱴᱟᱭ ᱛᱟᱵᱚᱱ ᱯᱮ᱾ ᱢᱟ ᱮᱱᱠᱷᱟᱱ ᱱᱚᱣᱟ ᱵᱷᱤᱰᱤᱭᱳ ᱢᱟᱫᱽᱫᱷᱚᱢ ᱛᱮᱫᱚ ᱱᱤᱭᱟᱹ ᱠᱟᱛᱷᱟ ᱜᱤᱧ ᱞᱟᱹᱭ ᱥᱚᱫᱚᱨ ᱠᱮᱜᱼᱟ᱾ 28 ᱛᱟᱹᱨᱤᱠᱷ ᱮᱠᱡᱟᱢ ᱮᱢᱤᱧ ᱥᱮᱱᱚᱜ ᱠᱟᱱᱟ ᱠᱚᱴᱚᱠ ᱨᱮ ᱥᱮᱱᱴᱚᱨ᱾ ᱧᱮᱞᱟᱵᱚᱱ ᱚᱸᱰᱮ ᱮᱠᱡᱟᱢ ᱤᱧ ᱮᱢ ᱞᱟᱹᱜᱤᱫ ᱪᱮᱫ ᱠᱚ ᱠᱚᱥᱪᱮᱱ ᱪᱮᱫ ᱞᱮᱠᱟᱱᱟᱜ ᱦᱤᱡᱩᱜ ᱠᱟᱱᱟ, ᱤᱱᱟᱹ ᱛᱟᱭᱚᱢ ᱟᱯᱮ ᱤᱱᱟᱹ ᱛᱟᱭᱚᱢ ᱦᱟᱸᱜ ᱚᱱᱟ ᱵᱷᱤᱰᱤᱭᱳᱧ ᱟᱹᱜᱩᱭᱟ, ᱚᱱᱟ ᱯᱮ ᱧᱮᱞ ᱫᱟᱲᱮᱭᱟᱜ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱤᱝᱠᱟᱹ ᱜᱮ, ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾